ᱢᱩᱱᱜᱟᱹ ᱟᱲᱟᱜ ᱟᱨ ᱛᱮᱦᱮᱧ ᱫᱚ ᱟᱹᱭᱩᱵ ᱵᱮᱲᱟ ᱢᱩᱱᱜᱟᱹ ᱟᱲᱟᱜ ᱵᱟᱥᱠᱮ ᱫᱟᱠᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱡᱚᱦᱟᱨ᱾ ᱤᱧ ᱜᱮ ᱡᱚᱥᱢᱤᱞᱚᱛᱟ ᱥᱚᱨᱮᱱ᱾ ᱟᱨ ᱛᱮᱦᱮᱧ ᱫᱚ ᱱᱚᱜᱼᱚ ᱱᱚᱝᱠᱟ ᱟᱞᱮ ᱞᱮ ᱵᱷᱤᱰᱤᱭᱳᱭᱮᱫᱼᱟ, ᱟᱨ ᱟᱡ ᱫᱚ ᱛᱟᱞᱮ ᱠᱟᱹᱢᱤ ᱪᱟᱞᱟᱣ ᱠᱟᱱᱟᱭ, ᱟᱨ ᱟᱞᱮ ᱫᱚ ᱚᱲᱟᱜ ᱨᱮᱜᱮ᱾ ᱚᱱᱠᱟ ᱜᱮ ᱟᱹᱞᱤᱧ ᱢᱟ ᱵᱟᱨ ᱦᱚᱲ ᱦᱚᱲ ᱥᱮ, ᱮᱱᱠᱷᱟᱱ ᱢᱤᱫ ᱦᱚᱲ ᱠᱟᱹᱢᱤ ᱞᱤᱧ ᱪᱟᱞᱟᱜ ᱠᱷᱟᱱ ᱟᱨ ᱢᱤᱫ ᱦᱚᱲ ᱫᱚ ᱚᱲᱟᱜ ᱨᱮᱞᱤᱧ ᱛᱟᱦᱮᱱᱟ᱾ ᱱᱮᱥ ᱫᱚ ᱵᱟᱹᱫᱽ ᱠᱟᱹᱢᱤ ᱦᱚᱸ ᱚᱱᱠᱟ ᱜᱮ ᱤᱧᱤᱧ ᱪᱟᱞᱟᱣᱮᱱᱟ᱾ ᱦᱳᱭ, ᱪᱟᱞᱟᱜ ᱟᱹᱞᱤᱧ᱾ ᱦᱮᱸ, ᱦᱳᱭ᱾ ᱚᱠᱟ ᱛᱮᱭᱚ? ᱱᱚᱝᱠᱟ ᱫᱚ ᱟᱡ ᱫᱚ ᱛᱟᱞᱮ ᱠᱟᱹᱢᱤ ᱪᱟᱞᱟᱣᱮᱱᱟ, ᱟᱨ ᱛᱮᱦᱮᱧ ᱫᱚ ᱟᱞᱮ ᱫᱚ ᱟᱞᱮ ᱥᱩᱢᱩᱝ ᱜᱮ ᱦᱮᱱᱟᱜ ᱞᱮᱭᱟ᱾ ᱛᱮᱦᱮᱧ ᱢᱟ ᱥᱚᱱᱤᱵᱟᱨ ᱠᱟᱱᱟ ᱥᱮ, ᱮᱱᱠᱷᱟᱱ ᱛᱮᱦᱮᱧ ᱫᱚ ᱱᱩᱭ ᱵᱞᱚᱜᱚᱨ ᱠᱚᱲᱟ ᱦᱚᱸ ᱛᱟᱞᱮ ᱱᱩᱭ ᱚᱲᱟᱜ ᱨᱮᱜᱮ ᱟᱹᱜᱩ ᱠᱟᱫᱮᱭᱟ ᱱᱤᱛᱚᱜ ᱫᱚ᱾ ᱟᱨ ᱱᱚᱛᱮ ᱨᱮ ᱱᱩᱭ ᱵᱤᱴᱤ ᱦᱚᱸ ᱚᱝᱜᱚᱱᱵᱟᱲᱤ ᱠᱷᱚᱱᱮ ᱦᱮᱡ ᱟᱠᱟᱱᱟ᱾ ᱟᱫᱚ ᱩᱢ ᱯᱷᱟᱨᱪᱟ ᱵᱟᱲᱟ ᱦᱮᱡ ᱠᱟᱛᱮ ᱫᱟᱠᱟ ᱞᱮ ᱡᱚᱢ ᱠᱟᱜ ᱛᱮ, ᱟᱫᱚ ᱱᱤᱛᱚᱜ ᱮᱱᱟᱝ ᱵᱷᱤᱰᱤᱭᱳ ᱵᱟᱞᱮ ᱮᱛᱚᱦᱚᱵ ᱞᱮᱫᱼᱟ, ᱟᱫᱚ ᱱᱤᱛᱚᱜ ᱞᱮ ᱮᱛᱚᱦᱚᱵ ᱧᱚᱜ ᱜᱚᱫᱮᱜᱼᱟ᱾ ᱮᱱᱟᱝ ᱫᱚ ᱥᱤᱛᱩᱝ ᱞᱟᱜᱼᱟ ᱥᱚᱠᱛᱚ, ᱟᱫᱚ ᱱᱤᱛᱚᱜ ᱫᱚ ᱱᱚᱜᱼᱚ ᱱᱚᱝᱠᱟ ᱨᱤᱢᱤᱞ ᱠᱟᱜᱼᱟ, ᱚᱱᱮ ᱫᱟᱜ ᱮ ᱧᱩᱨ ᱵᱟᱲᱟᱭᱮᱫᱼᱟ ᱢᱤᱫ ᱵᱟᱨ᱾ ᱚᱱᱟ ᱪᱤᱠᱟᱹ ᱱᱚᱣᱟ ᱪᱟᱹᱲᱭᱟᱹ ᱞᱟᱛᱟᱨ ᱨᱮᱞᱮ ᱫᱩᱲᱩᱵ ᱠᱟᱱᱟ ᱱᱚᱰᱮ᱾ ᱱᱚᱜᱼᱚ ᱱᱚᱝᱠᱟ ᱞᱮ ᱫᱩᱲᱩᱵ ᱟᱠᱟᱱᱟ᱾ ᱪᱮᱫ ᱪᱚᱭ ᱡᱚᱢᱮᱫᱼᱟ ᱚᱱᱮ ᱠᱟᱴᱟᱨ ᱠᱷᱟᱴᱟᱨ᱾ ᱫᱟᱜ ᱮ ᱧᱩᱨᱮᱜᱼᱟ ᱱᱤᱛᱚᱜ ᱫᱚ ᱱᱟᱥᱮ ᱱᱟᱥᱮ ᱯᱩᱨᱩᱭ ᱯᱩᱨᱩᱭ, ᱵᱟᱭ ᱧᱮᱞ ᱧᱟᱢᱚᱜ ᱠᱟᱱᱟ ᱫᱟᱜ ᱠᱚᱫᱚ᱾ ᱱᱚᱝᱠᱟ ᱟᱞᱮ ᱥᱮᱫ ᱫᱚ ᱠᱚᱰᱨᱟᱭ ᱡᱟᱹᱯᱩᱫ ᱠᱮᱜᱼᱟ ᱱᱤᱭᱟᱹ 17-18 ᱨᱮ᱾ ᱱᱚᱜᱼᱚᱭ ᱚᱲᱟᱜ ᱠᱚ ᱨᱟᱹᱯᱩᱫ ᱠᱟᱜᱼᱟ, ᱧᱮᱞ ᱫᱟᱲᱮᱭᱟᱜ ᱠᱟᱱ ᱜᱮᱭᱟ ᱯᱮ᱾ ᱪᱟᱣᱞᱮᱧ ᱥᱟᱜ ᱞᱟᱜ ᱠᱟᱱ ᱛᱟᱞᱮᱭᱟ, ᱟᱨ ᱚᱱᱟ ᱫᱚ ᱢᱩᱱᱜᱟᱹ ᱟᱲᱟᱜ, ᱟᱨ ᱢᱩᱱᱜᱟᱹ ᱟᱲᱟᱜ ᱟᱨ ᱛᱮᱦᱮᱧ ᱫᱚ ᱟᱹᱭᱩᱵ ᱵᱮᱲᱟ ᱢᱩᱱᱜᱟᱹ ᱟᱲᱟᱜ ᱵᱟᱥᱠᱮ ᱫᱟᱠᱟ᱾ ᱱᱚᱜᱼᱚ ᱱᱚᱝᱠᱟ ᱛᱟᱵᱚ ᱟᱫᱚ ᱚᱲᱟᱜ ᱠᱚᱨᱮᱱᱟᱜ ᱵᱷᱤᱰᱤᱭᱳ ᱜᱮᱞᱮ ᱫᱮᱠᱷᱟᱣ ᱵᱟᱲᱟ ᱟᱯᱮ ᱠᱟᱱᱟ, ᱚᱱᱠᱟ ᱥᱟᱺᱜᱤᱧ ᱠᱚᱢᱟ ᱵᱟᱞᱮ ᱥᱮᱱ ᱫᱟᱲᱮᱭᱟᱜ ᱠᱟᱱᱟ᱾ ᱛᱚ ᱱᱚᱣᱟ ᱠᱚ ᱵᱷᱤᱰᱤᱭᱳ ᱧᱮᱞ ᱠᱟᱛᱮ ᱚᱠᱚᱭ ᱚᱠᱟ ᱞᱮᱠᱟᱱ ᱦᱚᱸ ᱵᱩᱡᱷᱟᱹᱣ ᱠᱮᱜᱼᱟ, ᱱᱤᱦᱟᱹᱛ ᱵᱚ ᱠᱚᱢᱮᱱᱴ, ᱥᱮᱭᱟᱨ, ᱥᱟᱵᱥᱠᱨᱟᱭᱤᱵᱽ ᱠᱟᱜᱼᱟ ᱵᱚ᱾ ᱟᱨ ᱠᱚᱢᱮᱱᱴ ᱠᱚᱨᱮ ᱠᱚᱢᱮᱱᱴ ᱧᱚᱜ ᱛᱟᱵᱚᱱ ᱯᱮ᱾ ᱟᱨ ᱚᱱᱠᱟ ᱚᱲᱟᱜ ᱨᱮᱜᱮ ᱞᱤᱧ ᱛᱟᱦᱮᱱ ᱠᱟᱱᱟ ᱥᱮ, ᱮᱱᱠᱷᱟᱱ ᱚᱲᱟᱜ ᱨᱮᱭᱟᱜ ᱵᱷᱤᱰᱤᱭᱳ ᱜᱮᱞᱤᱧ ᱫᱮᱠᱷᱟᱣ ᱟᱯᱮ ᱠᱟᱱᱟ᱾ ᱤᱧ ᱦᱚᱸ ᱛᱮᱦᱮᱧ ᱚᱲᱟᱜ ᱨᱮ, ᱟᱡ ᱠᱟᱹᱢᱤ ᱛᱟᱹᱞᱤᱧ ᱪᱟᱞᱟᱣᱮᱱᱟ, ᱤᱧ ᱫᱚ ᱚᱲᱟᱜ ᱨᱮ᱾ ᱟᱨ ᱤᱧ ᱠᱟᱹᱢᱤᱧ ᱪᱟᱞᱟᱜ ᱠᱷᱟᱱ ᱟᱡ ᱯᱟᱹᱨᱤ ᱚᱲᱟᱜ ᱨᱮ, ᱟᱡ ᱠᱟᱹᱢᱤ ᱪᱟᱞᱟᱜ ᱠᱟᱱᱟ, ᱱᱤᱛᱚᱜ ᱫᱚ ᱤᱧ ᱯᱟᱹᱨᱤ ᱚᱲᱟᱜ ᱨᱮ᱾ ᱚᱱᱠᱟᱜᱮ ᱵᱟᱨ ᱦᱚᱲ ᱦᱚᱲ ᱢᱟ, ᱢᱟᱱᱮ, ᱟᱡ ᱵᱚᱫᱚᱞ ᱵᱚᱫᱚᱞ ᱜᱮ ᱪᱟᱞᱟᱣ ᱦᱩᱭᱩᱜᱼᱟ᱾ ᱟᱡ ᱪᱟᱞᱟᱜ ᱠᱷᱟᱱ ᱤᱧ ᱵᱟᱝᱟ, ᱤᱧ ᱪᱟᱞᱟᱜ ᱠᱷᱟᱱ ᱟᱡ, ᱚᱱᱠᱟ ᱠᱟᱱᱟᱞᱤᱧ᱾ ᱢᱟ ᱛᱚᱵᱮ ᱵᱷᱤᱰᱤᱭᱳ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱢᱩᱪᱟᱹᱫ ᱨᱮ ᱡᱚᱛᱚ ᱠᱚᱜᱮ ᱡᱚᱦᱟᱨ᱾